ᱛᱮ ᱡᱟᱹᱱᱤᱡ ᱢᱮᱱᱫᱟ᱾ ᱩᱫᱽᱜᱟᱹᱨ ᱛᱮ ᱡᱟᱹᱱᱤᱡ, ᱩᱫᱽᱜᱟᱹᱨ ᱛᱮ ᱡᱟᱹᱱᱤᱡ, ᱩᱫᱽᱜᱟᱹᱨ ᱛᱮ ᱡᱟᱹᱱᱤᱡ ᱯᱮ ᱞᱟᱴᱟ ᱯᱟᱴᱟᱜ ᱪᱟᱵᱟᱣ ᱠᱟᱱᱟ᱾ ᱤᱧ ᱫᱚ ᱡᱟᱹᱱᱤᱡ ᱯᱮ ᱧᱮᱞ ᱫᱚᱯᱮ ᱧᱮᱞ ᱴᱷᱤᱠᱤᱧ ᱠᱟᱱ ᱜᱮᱭᱟ᱾ ᱥᱮᱫᱟᱭ ᱫᱚ ᱟᱯᱮ ᱚᱲᱟᱜ ᱠᱩᱰᱟᱹᱢ ᱠᱩᱰᱟᱹᱢ ᱛᱮᱧ ᱫᱟᱬᱟ ᱵᱟᱲᱟᱭ ᱠᱟᱱ ᱛᱟᱦᱮᱸᱫ᱾ ᱥᱤᱢ ᱠᱤᱨᱤᱧ, ᱥᱩᱠᱨᱤ ᱠᱤᱨᱤᱧ, ᱢᱮᱨᱚᱢ ᱠᱤᱨᱤᱧ᱾ ᱦᱟᱭ ᱨᱮ, ᱦᱟᱭ ᱨᱮ᱾ ᱦᱟᱭ ᱨᱮ, ᱦᱟᱭ ᱨᱮ, ᱱᱩᱠᱩ ᱠᱚᱲᱟ ᱱᱤᱱᱟᱹᱜ ᱠᱟᱡᱟᱠ ᱠᱚ ᱵᱚᱫᱢᱟᱥᱟ᱾ ᱪᱚᱠᱞᱮᱴ ᱵᱟᱠᱚ ᱡᱚᱢ ᱧᱟᱢ ᱞᱮᱠᱟ ᱫᱷᱩᱛᱤ ᱰᱮᱸᱜᱟ ᱠᱚ ᱵᱷᱩᱲᱤ ᱛᱤᱧᱟ᱾ ᱱᱩᱠᱩ ᱠᱩᱲᱤ ᱫᱚ ᱟᱹᱰᱤ ᱱᱟᱯᱟᱭ᱾ ᱪᱚᱠᱞᱮᱴ ᱠᱚ ᱧᱟᱢ ᱞᱮᱠᱟ ᱫᱚ ᱡᱚᱦᱟ ᱠᱚ ᱵᱚᱞᱮ ᱠᱚ ᱛᱩᱱᱩᱢ ᱟᱹᱭᱠᱟᱹᱣ ᱛᱤᱧᱟ᱾ ᱮᱸᱜᱟᱛᱮ ᱵᱮᱸᱜᱟᱲ ᱞᱮᱴᱚ ᱱᱩᱠᱩ ᱠᱚᱲᱟ ᱠᱟᱠᱷᱟᱱᱟ ᱛᱮᱜᱮ ᱤᱧᱟᱜ ᱰᱮᱸᱜᱟ ᱫᱚ ᱥᱚᱵ ᱥᱚᱢᱚᱭ ᱫᱚ ᱵᱩᱲᱤᱡᱚᱜᱼᱟ᱾ ᱚᱱᱟ ᱞᱟᱹᱜᱤᱫ ᱨᱟᱸᱜᱟᱣ ᱛᱮ ᱱᱤᱛᱚᱜ ᱫᱚ ᱟᱨ ᱥᱤᱢ ᱥᱩᱠᱨᱤ ᱫᱚ ᱵᱟᱹᱧ ᱯᱟᱹᱭᱠᱟᱹᱨᱤ ᱠᱚᱣᱟ᱾ ᱜᱩᱜᱩ ᱰᱟᱸᱜᱟ, ᱵᱩᱡᱩ ᱵᱷᱤᱴᱟᱹ, ᱦᱟᱹᱛᱤᱢᱟᱨᱤ, ᱵᱟᱨᱚ ᱠᱚᱱᱟ, ᱟᱞᱟᱢᱯᱩᱨ, ᱜᱚᱴᱟ ᱫᱚ ᱤᱧ ᱫᱚᱧ ᱛᱟᱥ ᱱᱟᱥ ᱠᱟᱛᱮᱧ ᱟᱲᱟᱜ ᱠᱟᱫᱟ᱾ ᱮᱸᱜᱟᱛᱮ ᱪᱚᱱᱫᱚᱱ ᱫᱤᱜᱷᱤ ᱨᱮᱧ ᱪᱟᱞᱟᱣ ᱠᱟᱛᱮ ᱜᱮ ᱦᱩᱲᱪᱩᱨ ᱨᱮᱧ ᱧᱩᱨ ᱮᱱ ᱠᱷᱟᱱ ᱮᱠ ᱠᱟᱭ ᱥᱩᱠᱨᱤ ᱡᱤᱞ ᱡᱚᱢ ᱠᱟᱜ ᱛᱟᱦᱮᱱᱟᱹᱧ᱾ ᱧᱩᱨ ᱢᱟᱧ ᱧᱩᱨ ᱮᱱ, ᱮᱠ ᱠᱟᱭ ᱜᱟᱵᱨᱚᱜ ᱠᱟᱹᱨᱤᱛᱮ᱾ ᱦᱟᱭ ᱵᱟ᱾ ᱮᱠ ᱠᱟᱭ ᱜᱟᱵᱨᱚᱜ ᱠᱟᱹᱨᱤ ᱮᱱ ᱠᱷᱟᱱ ᱮᱠ ᱠᱟᱧ ᱜᱩᱱᱟᱹᱱ ᱱᱟ ᱡᱤᱱᱛᱮ ᱛᱟ ᱱᱮᱛᱟᱨ ᱫᱚ 12 ᱵᱤᱜᱷᱟᱹ ᱫᱚ ᱥᱟᱱᱟᱢ ᱜᱮ ᱫᱟᱹᱥᱩᱲ ᱮᱱ᱾ ᱡᱟᱦᱟᱸ ᱞᱮᱠᱟᱛᱮᱧ ᱵᱮᱨᱮᱫ ᱱᱟᱹᱧ ᱚᱨ ᱛᱩᱫ ᱠᱮᱫ, ᱦᱟᱭ ᱨᱮ ᱥᱩᱠᱨᱤ ᱡᱤᱞᱤᱧ ᱡᱚᱢ ᱠᱟᱱ ᱛᱮ ᱞᱟᱴ ᱯᱟᱴᱟ ᱪᱟᱵᱟᱭᱮᱱᱟ᱾ ᱟᱫᱚ ᱡᱟᱭ ᱵᱟ ᱦᱳᱠ, ᱟᱹᱰᱤ ᱞᱟᱹᱴᱩ ᱠᱟᱛᱷᱟ ᱠᱟᱱ ᱜᱮᱭᱟ, ᱵᱩᱡᱷᱟᱹᱣ ᱢᱟᱧ ᱵᱩᱡᱷᱟᱹᱣᱮᱫ ᱠᱟᱱ ᱜᱮ, ᱟᱨ ᱵᱟᱹᱧ ᱵᱩᱡᱷᱟᱹᱣ ᱞᱮᱱ ᱠᱷᱟᱡ ᱦᱚᱸ ᱟᱹᱰᱤ ᱫᱩᱠ ᱜᱤᱧ ᱵᱩᱡᱷᱟᱹᱣᱟ᱾ ᱠᱩᱲᱤ ᱠᱚᱲᱟ ᱱᱮᱛᱟᱨ ᱫᱚᱠᱚ ᱡᱟᱶᱟᱭᱚᱜ ᱠᱟᱱᱟ ᱠᱚ, ᱵᱟᱹᱦᱩ ᱠᱟᱱᱟ ᱠᱚ, ᱮᱸᱜᱟᱛᱮ ᱯᱟᱭᱥᱟ ᱫᱚ ᱵᱟᱹᱱᱩᱜ ᱛᱟᱠᱚᱣᱟ᱾ ᱱᱤᱛ ᱜᱤᱧ ᱢᱮᱱᱟ, ᱡᱟᱦᱟᱸᱭ ᱠᱩᱲᱤ ᱧᱮᱞ ᱛᱮᱭ ᱠᱩᱥᱤᱜᱼᱟ ᱟᱨ ᱦᱟᱱᱛᱮ ᱚᱲᱟᱜ ᱨᱮᱫᱚ ᱵᱟᱭ ᱡᱚᱜᱟᱲ ᱠᱟᱜ, ᱵᱟᱯᱞᱟ ᱵᱟᱠᱷᱟᱡ ᱫᱚ ᱪᱤᱠᱟᱛᱮ ᱩᱱᱤ ᱫᱚᱠᱚ ᱮᱢᱟᱭᱟ? ᱟᱵᱚ ᱦᱚᱲ ᱦᱚᱯᱚᱱᱟᱜ ᱠᱤᱥᱟᱹ ᱫᱚ ᱦᱩᱭᱩᱜ ᱠᱟᱱᱟ, ᱥᱮᱫᱟᱭ ᱫᱚ ᱞᱟᱦᱟᱨᱮ ᱵᱟᱝ ᱵᱟᱯᱞᱟ ᱞᱮᱱ ᱠᱷᱟᱡ ᱫᱚ ᱩᱱᱤ ᱵᱟᱹᱦᱩ ᱠᱩᱲᱤ ᱫᱚ ᱪᱤᱠᱟᱛᱮᱢ ᱵᱟᱹᱦᱩᱭᱟ? ᱟᱫᱚ ᱵᱚᱞᱮ ᱱᱮᱛᱟᱨ ᱠᱚᱨᱮᱱ ᱠᱚᱲᱟ ᱠᱚ ᱱᱤᱱᱟᱹᱜ ᱠᱚ ᱪᱟᱹᱴᱩᱣᱟᱹ ᱪᱟᱵᱟᱭᱮᱱᱟ, ᱰᱮᱸᱜᱟᱱᱟ ᱵᱟᱝ ᱵᱟᱫ ᱠᱟᱛᱮ ᱠᱚ ᱚᱲᱮᱡ ᱯᱤᱱᱴᱩᱞ ᱠᱚ ᱦᱚᱨᱚᱜ ᱵᱟᱲᱟᱭᱟ᱾ ᱟᱨ ᱚᱱᱟ ᱠᱷᱟᱹᱛᱤᱨ ᱛᱮ ᱱᱤᱛᱚᱜ ᱫᱚ ᱥᱟᱱᱟᱢ ᱯᱟᱭᱥᱟ ᱤᱧᱟᱜ ᱫᱚ ᱪᱟᱵᱟᱜ ᱠᱟᱱ ᱛᱤᱧᱟ᱾ ᱫᱷᱚᱱ, ᱫᱟᱹᱣᱞᱟᱹᱛ, ᱴᱟᱠᱟ, ᱯᱟᱭᱥᱟ, ᱡᱩᱢᱤ, ᱡᱟᱭᱜᱟ, ᱵᱮᱝᱠ ᱵᱮᱞᱮᱱᱥ ᱛᱮ ᱤᱧᱟᱜ ᱫᱚ ᱯᱮᱨᱮᱡ ᱜᱮ ᱛᱤᱧᱟ᱾ ᱥᱚᱵ ᱥᱚᱢᱚᱭ ᱮᱴᱤᱮᱢ ᱫᱚ ᱱᱚᱣᱟ ᱵᱮᱜᱽ ᱛᱮᱜᱮᱧ ᱟᱥᱮᱱ ᱵᱟᱲᱟᱭᱟ᱾ ᱚᱱᱟ ᱠᱷᱟᱹᱛᱤᱨ ᱛᱮ ᱱᱮᱛᱟᱨ ᱫᱚ ᱩᱱᱠᱩ ᱰᱟᱺᱜᱩᱣᱟᱹ ᱠᱚᱲᱟ ᱯᱟᱭᱥᱟ ᱵᱟᱫ ᱠᱟᱛᱮ ᱪᱷᱟᱹᱰᱣᱤ ᱠᱩᱲᱟᱹᱭ ᱠᱚ ᱚᱠᱚᱭ ᱠᱚ ᱫᱚᱦᱚᱭᱮᱫ ᱠᱚᱣᱟ, ᱩᱱᱠᱩ ᱯᱟᱭᱥᱟᱧ ᱮᱢᱟᱭᱮᱫ ᱠᱚᱣᱟ ᱟᱨ ᱩᱱᱠᱩ ᱫᱚ ᱵᱟᱯᱞᱟ ᱥᱟᱦᱟ ᱠᱚᱠᱚ ᱠᱚ᱾ ᱟᱹᱰᱤ ᱱᱟᱯᱟᱭ ᱠᱟᱛᱷᱟ᱾ ᱱᱩᱠᱩ ᱰᱤᱝᱨᱟᱹ ᱯᱟᱭᱥᱟ ᱮᱢ ᱮᱢ ᱛᱮ ᱱᱩᱱᱟᱹᱜ ᱯᱟᱭᱥᱟ ᱠᱚ ᱤᱧ ᱮᱢ ᱪᱟᱵᱟ ᱟᱠᱟᱫ ᱠᱚᱣᱟ, ᱵᱟᱝ ᱫᱚ ᱥᱩᱫ ᱯᱟᱭᱥᱟ ᱠᱚ ᱨᱩᱣᱟᱹᱲᱮᱫ ᱠᱟᱱ, ᱵᱟᱝ ᱫᱚ ᱟᱥᱚᱞ ᱯᱟᱭᱥᱟ ᱠᱚ ᱨᱩᱣᱟᱹᱲᱮᱫ ᱠᱟᱱ᱾ ᱱᱤᱛᱚᱜ ᱫᱚ ᱱᱩᱠᱩᱣᱟᱜ 12 ᱵᱟᱡᱟᱣ ᱠᱟᱛᱮᱧ ᱟᱲᱟᱜ ᱠᱚᱣᱟ᱾ ᱟᱫᱚ ᱟᱹᱰᱤ ᱫᱩᱠ ᱨᱮᱭᱟᱜ ᱠᱟᱛᱷᱟ ᱦᱳ, ᱟᱹᱰᱤ ᱫᱩᱠ ᱨᱮᱭᱟᱜ ᱠᱟᱛᱷᱟ᱾ ᱮᱸᱜᱟᱛᱮ, ᱡᱚᱛᱚ ᱦᱚᱲ ᱠᱚ ᱵᱟᱹᱦᱩ ᱡᱚᱱᱚᱜ ᱠᱟᱱᱟ, ᱢᱮᱫ ᱫᱟᱜ ᱡᱚᱨᱚᱜ ᱠᱟᱱ ᱛᱤᱧᱟᱹ᱾ ᱪᱮᱫᱟᱜ ᱵᱟᱝ ᱡᱚᱨᱚᱜᱼᱟ? ᱧᱮᱞ ᱛᱮᱢᱟ ᱦᱟᱲᱟᱢ ᱜᱤᱧ ᱧᱮᱞᱚᱜ ᱠᱟᱱ ᱵᱟ, ᱵᱷᱤᱛᱤᱨ ᱨᱮᱢᱟ ᱠᱚᱲᱟ ᱠᱚᱲᱟ ᱜᱤᱧ ᱵᱩᱡᱷᱟᱹᱣᱮᱫ ᱠᱟᱱ᱾ ᱛᱤᱱ ᱥᱚᱢᱚᱭ ᱤᱧ ᱜᱚᱜᱚ, ᱤᱧ ᱵᱟᱵᱟ ᱵᱷᱟᱹᱨᱩᱲ ᱵᱩᱠᱟᱹ, ᱤᱧ ᱠᱚ ᱵᱟᱹᱦᱩ ᱠᱩᱲᱤ ᱠᱚ ᱧᱟᱢ ᱟᱹᱫᱤᱧᱟ, ᱦᱟᱭ ᱨᱮ, ᱵᱟᱯᱞᱟ ᱢᱟᱧ ᱵᱟᱯᱞᱟᱭᱮᱱ, ᱫᱟᱹᱣᱲᱟᱹ ᱨᱮᱢᱟ ᱠᱚ ᱫᱮᱡ ᱠᱤᱫᱤᱧ, ᱦᱟᱭ ᱨᱮ, ᱠᱟᱵᱟ ᱠᱟᱵᱟ, ᱰᱤᱰᱤᱝ ᱰᱟᱰᱟᱝ ᱠᱚ ᱵᱟᱯᱞᱟ ᱠᱤᱫᱤᱧᱟ᱾ ᱤᱧ ᱨᱟᱹᱥᱠᱟᱹ ᱛᱮ ᱮᱠᱟ ᱱᱟᱱᱟ ᱱᱩᱱᱟᱹ ᱱᱟᱭᱱᱟ, ᱮᱠᱟᱧ ᱨᱟᱹᱥᱠᱟᱹᱭᱮᱱ᱾ ᱦᱟᱭ ᱨᱮ ᱜᱚ, ᱩᱱ ᱦᱤᱞᱳᱜ ᱧᱤᱫᱟᱹ ᱢᱟ ᱟᱡ ᱜᱚᱭ ᱵᱟᱹᱜᱤᱭᱟᱫᱤᱧ᱾ ᱰᱤᱜᱽᱨᱟᱹ ᱵᱟᱝ ᱫᱚᱧ ᱨᱟᱜ, ᱵᱟᱝ ᱫᱚᱧ ᱞᱟᱜᱟᱭ᱾ ᱪᱤ᱾ ᱚᱱᱟ ᱞᱟᱹᱜᱤᱫ ᱤᱧ ᱢᱮᱱᱟ, ᱜᱚᱡ ᱢᱟᱭ ᱜᱚᱡ ᱵᱟᱜᱟᱣ ᱫᱤᱧ, ᱱᱤᱛᱚᱜ ᱢᱟ ᱤᱧ ᱟᱝᱨᱩᱢ ᱰᱷᱩᱞ ᱞᱮᱠᱟᱧ ᱵᱮᱱᱟᱣᱮᱱ᱾ ᱱᱮᱛᱟᱨ ᱫᱚᱠᱚ ᱢᱮᱱᱟ ᱵᱚᱞᱮ ᱠᱩᱲᱤ ᱠᱚᱠᱚ, ᱡᱟᱶᱟᱭ ᱠᱚᱲᱟ ᱠᱚ ᱜᱚᱡᱚᱜ ᱠᱷᱟᱡ ᱫᱚᱠᱚ ᱨᱟᱺᱰᱤᱜᱼᱟ, ᱤᱧ ᱢᱟ ᱤᱧ ᱜᱤᱧ ᱨᱟᱺᱰᱤ ᱛᱷᱟᱠᱟᱣ ᱟᱠᱟᱱ᱾ ᱚᱱᱟ ᱞᱟᱹᱜᱤᱫ ᱤᱧ ᱢᱮᱱᱫᱟ, ᱡᱟᱦᱟᱸᱭ ᱠᱩᱲᱤ ᱠᱚ ᱧᱮᱞᱮᱫ ᱠᱟᱱ ᱠᱷᱟᱡ, ᱞᱮᱸᱜᱟ ᱛᱤ ᱫᱚ ᱠᱟᱡᱟᱠ ᱮ ᱵᱤᱡᱽᱞᱤ ᱛᱤᱧᱟ᱾ ᱤᱧ ᱢᱮᱛᱟᱭᱟ, "ᱛᱷᱤᱨᱩᱜ ᱢᱮ ᱨᱚᱜᱟᱢ ᱦᱟᱲᱟᱢ ᱱᱟ, ᱱᱤᱛᱚᱜ ᱫᱚ ᱟᱞᱚᱢ ᱵᱤᱡᱽᱞᱤᱭᱟ᱾" ᱟᱪᱪᱷᱟ, ᱡᱟᱭ ᱵᱟ ᱦᱳᱠ, ᱤᱧ ᱢᱟ ᱤᱧ ᱢᱚᱛᱚᱡ ᱜᱮ ᱢᱮᱱᱟᱜ, ᱚᱠᱟ ᱠᱷᱚᱱ ᱢᱤᱫᱴᱮᱱ ᱰᱤᱝᱨᱟᱹ ᱠᱩᱢᱟᱹᱝ ᱠᱚᱲᱟᱧ ᱧᱟᱢ ᱟᱹᱜᱩ ᱠᱟᱫᱮᱭᱟ, ᱢᱤᱫ ᱜᱷᱟᱹᱲᱤᱡ ᱚᱲᱟᱜ ᱨᱮ ᱵᱟᱭ ᱛᱟᱦᱮᱱᱟ᱾ ᱟᱪᱪᱷᱟᱧ ᱦᱚᱦᱚᱣᱟᱭ ᱞᱟᱹᱜᱤᱫ ᱥᱮ ᱚᱠᱟᱨᱮ ᱯᱟᱭᱥᱟ ᱠᱚ ᱟᱹᱜᱩ ᱪᱟᱞᱟᱜ ᱦᱩᱭᱩᱜ᱾ ᱚᱠᱟᱭ ᱱᱟᱢ ᱭᱳ ᱞᱟᱴᱷᱮ? ᱪᱤᱞᱤ ᱯᱮ ᱛᱤᱠᱤ ᱤᱫᱤᱧᱟ, ᱪᱤᱞᱤ ᱯᱮ ᱛᱤᱠᱤ ᱤᱫᱤᱧᱟ? ᱛᱤᱠᱤ ᱠᱷᱟᱡ ᱫᱚ ᱮᱱᱛᱮ ᱩᱱᱟᱹᱜ ᱰᱷᱮᱨ ᱫᱮᱭᱟ ᱢᱮᱱᱟᱜ ᱛᱮ ᱚᱱᱟ ᱠᱚᱨᱮ ᱛᱤᱠᱤᱧ ᱢᱮ, ᱦᱟᱭ ᱨᱮ᱾ ᱥᱟᱢᱟᱝ ᱥᱮᱫ ᱠᱷᱚᱡ ᱫᱚ ᱟᱞᱚᱢ ᱛᱤᱠᱤ᱾ ᱡᱟᱦᱟᱸ ᱞᱮᱠᱟᱛᱮ ᱢᱚᱴᱨᱟ ᱠᱚ ᱪᱩᱠᱩ ᱪᱩᱠᱩ ᱛᱮᱧ ᱫᱚᱦᱚ ᱵᱟᱲᱟᱭᱟ, ᱱᱩᱠᱩ ᱮᱠᱟ ᱢᱚᱴᱨᱟ ᱧᱮᱞ ᱛᱮᱜᱮ ᱛᱤᱠᱤ ᱥᱟᱱᱟ ᱠᱚᱣᱟ, ᱮᱠᱟ ᱦᱩᱲᱩᱝ ᱛᱮ᱾ ᱵᱟᱵᱟ ᱨᱮ, ᱯᱚᱭᱥᱟ ᱛᱷᱚᱲᱟ ᱥᱮᱠᱟᱣ ᱧᱚᱜ ᱠᱟᱜ ᱞᱮᱜᱮ᱾ ᱪᱟᱴᱠᱤ ᱠᱚᱦᱚᱸ ᱵᱟᱹᱲᱤᱡ ᱪᱟᱵᱟᱭᱮᱱ ᱛᱤᱧᱟ᱾ ᱱᱩᱭ ᱨᱩᱜᱟ ᱚᱠᱚᱭᱴᱟᱜ ᱦᱚᱛᱚ ᱵᱩᱠᱟᱹ ᱠᱟᱱᱟᱭᱟ? ᱟᱯᱮ ᱥᱮᱫ ᱧᱮᱞ ᱠᱟᱭ, ᱚᱠᱚᱭᱴᱟᱜ ᱠᱟᱱᱟᱢ ᱭᱟ? ᱵᱟᱢ ᱧᱮᱧᱮᱞ ᱠᱟᱱᱟ? ᱮᱭᱟ, ᱤᱧ ᱢᱟ ᱤᱧ ᱠᱟᱱ ᱜᱮ ᱪᱚᱭ, ᱵᱟᱢ ᱵᱩᱡᱷᱟᱹᱣ ᱠᱟᱱᱟ ᱵᱚᱞᱮ᱾ ᱚ, ᱟᱢ ᱠᱟᱱᱟᱢ? ᱟᱢ ᱠᱟᱱᱟᱢ? ᱦᱳᱭ᱾ ᱟᱢ ᱠᱟᱱᱟᱢ? ᱪᱮᱫ ᱞᱮᱠᱟ ᱰᱟᱹᱵᱨᱤ ᱵᱩᱠᱟᱹ ᱠᱟᱱᱟᱭᱟᱢ? ᱪᱮᱫ ᱞᱮᱠᱟ ᱠᱟᱱᱟᱢ, ᱵᱟᱹᱞᱴᱤ ᱞᱩᱛᱩᱨ ᱠᱟᱱᱟᱭᱟᱢ? ᱪᱮᱞᱟᱝ ᱵᱚᱦᱚᱜ᱾ ᱪᱮᱫ? ᱪᱮᱫ? ᱵᱟᱝ, ᱠᱩᱢᱟᱹᱝ, ᱟᱫᱚ ᱤᱧ ᱡᱟᱹᱱᱩᱢ ᱵᱚᱦᱚᱜ ᱢᱮᱛᱟ ᱫᱤᱧᱟ? ᱟᱢ ᱞᱮᱠᱟᱱᱤᱡ ᱠᱟᱰᱟ ᱢᱩ ᱠᱟᱱᱟᱭᱟᱢ᱾ ᱤᱧᱮᱢ ᱡᱟᱹᱱᱩᱢ ᱵᱚᱦᱚᱜ ᱢᱮᱛᱟ ᱫᱤᱧᱟ? ᱟᱢ ᱞᱮᱠᱟᱱᱤᱡ ᱦᱟᱴᱟ ᱫᱮᱭᱟ ᱠᱟᱱᱟᱭᱟᱢ᱾ ᱟᱢ ᱞᱮᱠᱟᱱᱤᱡ ᱴᱩᱠᱩᱡ ᱫᱷᱟᱲᱟ ᱠᱟᱱᱟᱭᱟᱢ᱾ ᱦᱟᱲᱟᱢ ᱜᱮ, ᱪᱮᱰᱨᱟ ᱦᱟᱲᱟᱢ ᱪᱮᱫ ᱞᱮᱠᱟᱭ ᱨᱚᱲ ᱫᱟᱲᱮᱭᱟᱜ ᱠᱟᱱᱟ? ᱦᱟᱱᱮ ᱜᱚᱴᱟ ᱯᱟᱸᱡᱽᱨᱟ ᱧᱮᱞ ᱧᱟᱢᱚᱜ ᱠᱟᱱ ᱛᱟᱢ᱾ ᱢᱟ, ᱢᱟ ᱧᱮᱞ ᱢᱮ, ᱩᱱ ᱢᱟᱨᱟᱝ ᱦᱚᱨ ᱢᱮᱱᱟᱜᱼᱟ, ᱩᱱ ᱢᱟᱨᱟᱝ ᱰᱟᱦᱟᱨ ᱢᱮᱱᱟᱜᱼᱟ, ᱵᱟᱢ ᱧᱮᱧᱮᱞ ᱠᱟᱱᱟ? ᱟᱢ ᱫᱚ ᱱᱩᱭ ᱨᱟᱺᱰᱤ ᱴᱷᱮᱱ ᱜᱮᱢ ᱛᱟᱹᱠᱤᱡ ᱥᱟᱱᱟᱭᱮᱫ ᱢᱮᱭᱟ? ᱪᱮᱫ? ᱟᱢ ᱦᱚᱸ ᱨᱟᱺᱰᱤ ᱥᱟᱱᱟᱭᱮᱫ ᱢᱮᱭᱟ? ᱚᱠᱟᱛᱮᱢ ᱪᱟᱞᱟᱣ ᱞᱮᱱᱟ? ᱮ ᱠᱩᱢᱟᱹᱝ, ᱴᱟᱺᱰᱤ ᱛᱮᱧ ᱫᱩᱲᱩᱵ ᱞᱮᱱᱟ᱾ ᱦᱮᱸ? ᱚᱨᱫᱷᱮᱠ ᱫᱚᱧ ᱴᱟᱺᱰᱤ ᱛᱮ ᱠᱮᱫᱟ ᱟᱨ ᱚᱨᱫᱷᱮᱠ ᱫᱚ ᱵᱟᱝᱟ᱾ ᱤᱥ, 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 ᱚᱱᱟ ᱞᱟᱹᱜᱤᱫ ᱠᱚ ᱨᱚ ᱫᱚᱠᱚ ᱰᱷᱮᱲᱮ ᱫᱮᱭᱟᱭᱟ᱾ ᱟᱴ ᱨᱚ ᱠᱚ ᱟᱹᱜᱩ ᱪᱟᱵᱟ ᱠᱮᱫ ᱠᱚᱣᱟ ᱱᱩᱭ ᱨᱩᱣᱟᱹ᱾ ᱡᱮᱠᱮ ᱢᱮ, ᱪᱟᱵᱟᱭᱮᱱᱟ᱾ ᱪᱟᱵᱟᱭᱮᱱᱟ? ᱪᱟᱵᱟᱭᱮᱱᱟ? ᱦᱳᱭ, ᱪᱟᱵᱟᱭᱮᱱᱟ᱾ ᱟᱢ ᱪᱤᱞᱤᱭᱟ? ᱪᱤᱞᱤ ᱞᱤᱢᱤᱴ ᱠᱟᱜ ᱢᱮᱭᱟ ᱚᱱᱟ ᱞᱟᱹᱰᱨᱤ? ᱟᱢ ᱞᱮᱠᱟᱱᱤᱡ ᱠᱟᱱᱟᱭ ᱢᱮ, ᱥᱩᱠᱨᱤ ᱠᱟᱱᱟᱭᱟ᱾ ᱠᱩᱲᱤ ᱧᱮᱞᱛᱮ ᱛᱮᱦᱮᱧ ᱫᱚ ᱯᱟᱹᱣᱨᱟᱹ ᱪᱮᱠᱟᱢ ᱪᱟᱞᱟᱣ ᱞᱮᱱᱟ, ᱦᱮᱸ? ᱵᱟᱝ ᱧᱮᱞ ᱠᱟᱜᱼᱟ ᱚᱱᱟ ᱯᱟᱹᱣᱨᱟᱹ᱾ ᱫᱟᱜ ᱪᱷᱟᱰᱟᱣ ᱛᱟᱢᱟ ᱞᱮᱢ ᱞᱩᱛᱩᱨ᱾ ᱮᱭᱟ ᱠᱩᱢᱟᱹᱝ, ᱦᱚᱞᱟ ᱥᱩᱠᱨᱤ ᱡᱤᱞᱤᱧ ᱧᱟᱢ ᱞᱮᱫᱟ ᱛᱚ, ᱚᱱᱟᱛᱮ᱾ ᱚᱱᱟᱛᱮ? ᱦᱳᱭ᱾ ᱦᱟᱱᱛᱮ ᱱᱟᱛᱮ ᱵᱟᱲᱟᱭ ᱠᱟᱱᱟᱢ᱾ ᱰᱟᱺᱜᱩᱣᱟᱹ ᱠᱚᱲᱟᱢ ᱧᱮᱞᱚᱜ ᱠᱟᱱᱟ, ᱨᱳᱜᱟ ᱟᱢ ᱯᱟᱜᱽᱞᱟ ᱞᱮᱠᱟ ᱦᱟᱱᱛᱮ ᱱᱟᱛᱮ ᱵᱟᱲᱟᱭ ᱠᱟᱱᱟ᱾ ᱧᱮᱞᱮᱫ ᱠᱟᱱ ᱜᱮᱭᱟᱢ ᱱᱚᱣᱟ ᱴᱷᱮᱸᱜᱟ? ᱱᱚᱣᱟ ᱴᱷᱮᱸᱜᱟ ᱛᱮ ᱱᱤᱝᱠᱟ ᱞᱟᱝ ᱫᱟᱞ ᱢᱮᱭᱟ ᱵᱟᱝ? ᱫᱟᱞ ᱫᱟᱞ ᱛᱮ ᱥᱟᱫᱚᱢ ᱞᱮᱠᱟ ᱞᱟᱝ ᱪᱤᱨᱚ ᱪᱚᱨᱚ ᱞᱟᱝ ᱦᱚᱪᱚ ᱢᱮᱭᱟ᱾ ᱳᱭ, ᱟᱸᱡᱚᱢ ᱢᱮ᱾ ᱨᱟᱦᱮᱲ ᱜᱚᱰᱟ ᱧᱮᱧᱮᱞᱮᱢ ᱪᱟᱞᱟᱣ ᱞᱮᱱᱟ? ᱦᱳᱭ, ᱪᱟᱞᱟᱣ ᱞᱮᱱᱟᱹᱧ᱾ ᱢᱚᱡᱽ ᱜᱮᱢ ᱧᱮᱞ ᱞᱮᱫᱟ? ᱦᱮᱸ, ᱢᱚᱡᱽ ᱜᱮᱭᱟ᱾ ᱛᱟᱦᱞᱮ ᱪᱤᱠᱟᱛᱮ ᱨᱟᱹᱯᱩᱫ ᱮᱱᱟ? ᱪᱤᱠᱟᱛᱮ ᱨᱟᱹᱯᱩᱫ ᱮᱱᱟ ᱞᱟᱹᱭ ᱢᱮ? ᱠᱩᱢᱟᱹᱝ, ᱢᱮᱨᱚᱢ ᱟᱭᱢᱟ ᱰᱷᱮᱨ ᱠᱚ ᱛᱚᱞ ᱠᱟᱜ ᱛᱟᱦᱮᱱᱚᱜᱼᱟ᱾ ᱢᱮᱨᱚᱢ? ᱦᱳᱭ᱾ ᱚᱠᱚᱭᱴᱟᱜ ᱢᱮᱨᱚᱢᱮ ᱛᱚᱞ ᱠᱟᱜ ᱛᱟᱦᱮᱱᱟ? ᱫᱮᱞᱟ, ᱫᱮᱞᱟ ᱤᱫᱤᱧ ᱢᱮ᱾ ᱛᱮᱦᱮᱧ ᱟᱢᱟᱜ ᱢᱤᱫ ᱫᱤᱱ ᱵᱟᱠᱷᱟᱡ ᱤᱧᱟᱜ ᱢᱤᱫ ᱫᱤᱱ᱾ ᱦᱳᱭ, ᱪᱚᱞᱚ᱾ ᱟᱢ ᱢᱚᱡᱽ ᱢᱚᱡᱽ ᱯᱟᱱᱟᱦᱤᱧ ᱠᱤᱨᱤᱧ ᱟᱭᱟ, ᱢᱤᱫᱴᱮᱡ ᱫᱚᱭ ᱦᱚᱨᱚᱜ ᱠᱟᱜ, ᱢᱤᱫᱴᱮᱡ ᱫᱚᱭ ᱫᱟᱬᱟ ᱵᱟᱲᱟᱭᱟ, ᱢᱤᱫᱴᱮᱡ ᱫᱚᱭ ᱫᱚᱦᱚ ᱠᱟᱜ᱾ ᱯᱤᱱᱴᱩ ᱞᱮᱧ ᱠᱤᱨᱤᱧ ᱟᱫᱮᱭᱟ ᱥᱩᱴ ᱥᱟᱴ, ᱢᱤᱫᱴᱮᱡ ᱫᱚᱭ ᱦᱚᱨᱚᱜ ᱠᱮᱫᱟᱭ, ᱢᱤᱫᱴᱮᱡ ᱫᱚᱭ ᱜᱮᱫ ᱚᱲᱮᱡ ᱠᱮᱫᱟᱭ᱾ ᱱᱩᱭ ᱱᱚᱝᱠᱟᱧ ᱫᱟᱞᱮᱭᱟ, ᱛᱮᱦᱮᱧ ᱯᱮᱸᱫᱟ ᱞᱟᱝ ᱩᱲᱟᱹᱣ ᱛᱟᱢᱟ᱾